ᱦᱮᱞᱳ ᱯᱷᱨᱮᱱᱰ, ᱤᱧ ᱚᱥᱳᱠ, ᱟᱯᱮ ᱥᱟᱹᱜᱩᱱ ᱫᱟᱨᱟᱢ ᱥᱟᱱᱛᱟᱲᱤ ᱠᱨᱤᱭᱮᱴᱤᱵᱷᱤᱴᱤ ᱪᱮᱱᱮᱞ ᱛᱮ᱾ ᱛᱚ ᱯᱷᱨᱮᱱᱰ, ᱩᱱᱟᱹᱜ ᱫᱤᱱ ᱤᱧ ᱵᱷᱤᱰᱤᱭᱳ ᱵᱟᱹᱧ ᱟᱯᱞᱳᱰ ᱫᱟᱲᱮᱭᱟᱫᱟ, ᱚᱱᱟ ᱠᱷᱟᱹᱛᱤᱨ ᱤᱧ ᱤᱠᱟᱹᱧ ᱠᱷᱚᱡᱚᱜ ᱠᱟᱱᱟ᱾ ᱤᱧᱟᱹᱜ ᱵᱮᱠᱛᱤᱜᱚᱛᱚ ᱠᱟᱹᱢᱤ ᱚᱱᱠᱟ ᱛᱟᱦᱮᱸ ᱠᱟᱱᱟ, ᱚᱱᱟᱛᱮ ᱤᱧ ᱵᱷᱤᱰᱤᱭᱳ ᱵᱟᱹᱧ ᱯᱟᱵᱽᱞᱤᱥ ᱫᱟᱲᱮᱭᱟᱫᱟ᱾ ᱛᱚ ᱛᱮᱦᱮᱧ ᱟᱯᱮ ᱴᱷᱮᱱ ᱢᱤᱫ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱱᱚᱣᱟ ᱵᱷᱤᱰᱤᱭᱳ ᱨᱮ ᱤᱧ ᱟᱯᱮᱧ ᱞᱟᱹᱭ ᱟᱠᱟᱫ ᱯᱮᱭᱟ ᱡᱮ ᱢᱤᱫ ᱫᱤᱱ ᱵᱷᱤᱛᱨᱤ ᱨᱮ ᱟᱵᱚ ᱥᱟᱱᱛᱟᱲᱤ ᱟᱞᱵᱚᱢ ᱴᱨᱮᱱᱰᱤᱝ ᱨᱮ ᱚᱠᱟ ᱥᱮᱱ ᱟᱠᱟᱱᱟ, ᱚᱱᱟ ᱤᱫᱤ ᱠᱟᱛᱮ ᱤᱧ ᱟᱯᱮ ᱞᱟᱹᱭ ᱟᱠᱟᱫ ᱯᱮᱭᱟ ᱱᱚᱣᱟ ᱵᱷᱤᱰᱤᱭᱳ ᱨᱮ᱾ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱛᱚᱵᱮ ᱮᱱᱟᱝ ᱟᱯᱮ ᱯᱮ ᱵᱟᱰᱟᱭ ᱠᱮᱭᱟ ᱚᱠᱟ ᱥᱮᱨᱮᱧ ᱢᱤᱫ ᱫᱤᱱ ᱨᱮ ᱟᱵᱚ ᱥᱟᱱᱛᱟᱲᱤ ᱥᱮᱨᱮᱧ ᱴᱨᱮᱱᱰᱤᱝ ᱨᱮ ᱪᱟᱞᱟᱣ ᱟᱠᱟᱱᱟ᱾ ᱛᱚ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱟᱢᱟ᱾ ᱡᱟᱦᱟᱸ ᱛᱤᱱ ᱨᱮᱜᱮ ᱤᱧ ᱵᱷᱤᱰᱤᱭᱳ ᱠᱚᱧ ᱟᱯᱞᱳᱰᱟ, ᱟᱯᱮ ᱴᱷᱮᱱ ᱱᱳᱴᱤᱯᱷᱤᱠᱮᱥᱚᱱ ᱤᱫᱤ ᱠᱟᱛᱮ ᱥᱮᱴᱮᱨᱚᱜᱼᱟ᱾ ᱛᱚ ᱯᱷᱨᱮᱱᱰ, ᱱᱚᱣᱟ ᱡᱟᱦᱟᱸ ᱴᱨᱮᱱᱰᱤᱝ ᱨᱮ ᱥᱮᱱ ᱟᱠᱟᱱᱟ ᱥᱟᱱᱛᱟᱲᱤ ᱟᱞᱵᱚᱢ, ᱚᱱᱟ ᱚᱠᱚᱭ ᱠᱚᱠᱚ ᱵᱮᱱᱟᱣ ᱟᱠᱟᱫᱼᱟ, ᱪᱮᱫ ᱥᱮᱨᱮᱧ ᱠᱟᱱᱟ, ᱤᱧ ᱟᱯᱮ ᱱᱚᱣᱟ ᱵᱷᱤᱰᱤᱭᱳ ᱨᱮ ᱰᱤᱴᱮᱞ ᱤᱧ ᱞᱟᱹᱭ ᱟᱠᱟᱫ ᱯᱮᱭᱟ᱾ ᱟᱯᱮ ᱮᱦᱚᱵ ᱠᱷᱚᱱᱟᱜ ᱢᱩᱪᱟᱹᱫ ᱧᱮᱞ ᱯᱮ, ᱮᱱᱡᱚᱭ ᱯᱮ ᱥᱮᱨᱮᱧ᱾ ᱢᱟ ᱛᱚᱵᱮ ᱫᱮᱞᱟ ᱵᱚ ᱧᱮᱞ ᱯᱮ ᱢᱟᱲᱟᱝ ᱥᱮᱫ ᱵᱷᱤᱰᱤᱭᱳ᱾ ᱱᱚᱣᱟ ᱥᱮᱨᱮᱧ ᱟᱯᱮ ᱧᱟᱢ ᱟᱯᱮ ᱥᱳᱱᱟᱢᱚᱱᱤ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱛᱚ ᱱᱚᱣᱟ ᱥᱮᱨᱮᱧ ᱧᱩᱛᱩᱢ ᱦᱩᱭᱩᱜ ᱠᱟᱱᱟ ᱮ ᱜᱳᱨᱤ ᱨᱮ, ᱱᱤᱛᱚᱝ ᱯᱷᱩᱞ ᱥᱮᱨᱮᱧ ᱟᱲᱟᱜ ᱟᱠᱟᱱᱟ᱾ ᱱᱚᱣᱟ ᱯᱟᱵᱽᱞᱤᱥ ᱟᱠᱟᱱᱟ 16 ᱢᱮ 2021 ᱨᱮ᱾ ᱛᱚ ᱱᱚᱣᱟ ᱨᱮᱠᱤᱱ ᱮᱱᱮᱡ ᱟᱠᱟᱫ ᱞᱮᱢᱚᱱ ᱦᱮᱢᱵᱨᱚᱢ ᱥᱟᱶᱛᱮ ᱯᱟᱹᱨᱥᱤ ᱢᱟᱨᱰᱤ᱾ ᱥᱤᱝᱜᱟᱨ ᱢᱮᱱᱟᱜ ᱠᱤᱱᱟ ᱯᱨᱚᱯᱷᱩᱞᱞᱚ ᱢᱩᱨᱢᱩ ᱥᱟᱶᱛᱮ ᱱᱤᱨᱢᱚᱞᱟ ᱠᱤᱥᱠᱩ᱾ ᱨᱤᱞᱤᱡᱽ ᱟᱨ ᱠᱚᱢᱯᱳᱡᱽ ᱟᱠᱟᱫ ᱠᱤᱱ ᱵᱟᱜᱩᱱ ᱵᱟᱨᱤ᱾ ᱰᱟᱭᱨᱮᱠᱴᱚᱨ ᱟᱨ ᱠᱳᱨᱤᱭᱳᱜᱨᱟᱯᱷᱟᱨ ᱢᱮᱱᱟᱜ ᱠᱤᱱᱟ ᱨᱟᱡᱮᱱᱫᱨᱚ ᱥᱚᱨᱮᱱ᱾ ᱰᱮᱱᱥ ᱠᱨᱤᱣ ᱨᱟᱦᱩᱞ ᱰᱮᱱᱥ ᱜᱨᱩᱯ, ᱥᱟᱱᱫᱟᱨ ᱱᱚᱜᱚᱨ, ᱡᱟᱢᱥᱮᱫᱽᱯᱩᱨ᱾ ᱰᱚᱵ ᱥᱚᱧᱡᱚᱭ ᱢᱟᱨᱰᱤ, ᱮᱰᱤᱴ ᱟᱠᱟᱫ ᱠᱤᱱ ᱯᱟᱞᱩ ᱦᱮᱢᱵᱨᱚᱢ᱾ ᱯᱨᱚᱰᱭᱩᱥᱟᱨ ᱥᱚᱨᱮᱱ, ᱥᱳᱱᱟᱢᱚᱱᱤ ᱢᱩᱨᱢᱩ ᱮᱱᱰ ᱠᱷᱮᱞᱟᱨᱟᱢ ᱢᱩᱨᱢᱩ᱾ ᱢᱤᱣᱡᱤᱠ ᱵᱚᱱᱴᱤ ᱡᱳᱥᱮᱯᱷ ᱛᱟᱡᱩ and Sonamoni team. Mixing mastering Bunty studio, Ranchi, Jharkhand. Makeup ᱠᱤᱱ ᱮᱢ ᱟᱠᱟᱫᱼᱟ ᱡᱳᱱᱟ ᱥᱤᱝ ᱵᱟᱨᱤ᱾ ᱛᱚ ᱱᱚᱣᱟ ᱥᱮᱨᱮᱧ 16 ᱢᱮ 2021 ᱨᱮ ᱨᱤᱞᱤᱡᱽ ᱮᱱᱟ᱾ ᱮᱱᱮ ᱦᱤᱞᱳᱜ ᱨᱮᱜᱮ ᱱᱚᱣᱟ 1 ᱞᱟᱠᱷ ᱪᱮᱛᱟᱱ ᱵᱷᱤᱭᱩ ᱦᱩᱭᱱᱟ᱾ ᱛᱚ ᱱᱤᱛᱚᱝ 4 ᱫᱤᱱ ᱦᱩᱭ ᱟᱠᱟᱱᱟ, 4 ᱫᱤᱱ ᱵᱷᱤᱛᱨᱤ ᱛᱮ 10 ᱞᱟᱠᱷ ᱵᱷᱤᱭᱩ ᱪᱮᱛᱟᱱ ᱨᱮ ᱢᱮᱱᱟᱜᱼᱟ᱾ ᱛᱚ ᱱᱚᱣᱟ ᱥᱮᱨᱮᱧ ᱟᱯᱮ ᱪᱮᱫ ᱞᱮᱠᱟ ᱯᱮ ᱵᱩᱡᱷᱟᱹᱣᱮᱫᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱱᱚᱣᱟ ᱦᱩᱭᱩᱜ ᱠᱟᱱᱟ ᱥᱟᱱᱛᱟᱲᱤ ᱟᱞᱵᱚᱢ ᱠᱷᱚᱱᱟᱜ ᱱᱚᱣᱟ 1 ᱱᱚᱢᱵᱚᱨ ᱨᱮ ᱢᱮᱱᱟᱜᱼᱟ, ᱡᱟᱦᱟᱸ ᱠᱤ ᱢᱤᱫ ᱫᱤᱱ ᱨᱮᱜᱮ ᱱᱚᱣᱟ ᱴᱨᱮᱱᱰᱤᱝ ᱨᱮ ᱪᱟᱞᱟᱣ ᱠᱟᱱᱟ᱾ ᱛᱚ ᱱᱚᱣᱟ ᱟᱯᱮ ᱮᱱᱡᱚᱭ ᱯᱮ᱾ ᱥᱳᱱᱟᱢᱚᱱᱤ ᱯᱨᱚᱰᱟᱠᱥᱚᱱ ᱤᱭᱩᱴᱩᱵᱽ ᱪᱮᱱᱮᱞ ᱨᱮ ᱟᱯᱮ ᱱᱚᱣᱟ ᱥᱮᱨᱮᱧ, ᱯᱷᱩᱞ ᱥᱮᱨᱮᱧ ᱯᱮ ᱧᱟᱢ ᱠᱮᱭᱟ᱾ ᱟᱨ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱟᱠᱟᱫ ᱥᱳᱱᱟᱢᱚᱱᱤ ᱯᱨᱚᱰᱟᱠᱥᱚᱱ ᱤᱭᱩᱴᱩᱵᱽ ᱪᱮᱱᱮᱞ, ᱟᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱱᱚᱝᱠᱟ ᱜᱮ ᱴᱨᱮᱱᱰᱤᱝ ᱴᱨᱮᱱᱰᱤᱝ ᱵᱷᱤᱰᱤᱭᱳ ᱟᱯᱮ ᱯᱮ ᱧᱟᱢ ᱠᱮᱭᱟ ᱥᱟᱱᱛᱟᱲᱤ ᱟᱞᱵᱚᱢ᱾ ᱢᱟ ᱛᱚᱵᱮ᱾ ᱛᱚ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱟᱨ ᱚᱠᱚᱭ ᱠᱚ ᱥᱳᱱᱟᱢᱚᱱᱤ ᱯᱨᱚᱰᱟᱠᱥᱚᱱ ᱤᱭᱩᱴᱩᱵᱽ ᱪᱮᱱᱮᱞ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱨᱮ ᱠᱞᱤᱠ ᱢᱟ᱾ ᱮᱸᱰᱮᱠᱷᱟᱱ ᱛᱮ ᱟᱯᱮ ᱚᱸᱰᱮ ᱜᱮ ᱯᱷᱩᱞ ᱵᱷᱤᱰᱤᱭᱳ ᱯᱮ ᱧᱟᱢᱟ, ᱟᱯᱮ ᱯᱷᱩᱞ ᱵᱷᱤᱰᱤᱭᱳ ᱟᱯᱮ ᱮᱱᱡᱚᱭ ᱯᱮ᱾ ᱢᱟ ᱛᱚᱵᱮ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱵᱮᱞ ᱟᱭᱠᱚᱱ ᱨᱮ ᱠᱞᱤᱠ ᱯᱮ, ᱮᱸᱰᱮᱠᱷᱟᱱ ᱛᱮ ᱵᱷᱤᱰᱤᱭᱳ ᱞᱟᱭᱤᱠ ᱯᱮ, ᱥᱮᱭᱟᱨ ᱯᱮ᱾ ᱢᱟ ᱛᱚᱵᱮ᱾